ᱴᱤᱠᱴᱚᱠ ᱨᱮᱱ ᱦᱤᱡᱲᱟᱹ, ᱟᱸᱡᱚᱢ ᱢᱮ ᱢᱤᱫᱴᱮᱡ ᱠᱟᱛᱷᱟ, ᱫᱤᱥᱟᱹ ᱫᱚᱦᱚ ᱠᱟᱢ ᱱᱚᱣᱟ ᱠᱟᱛᱷᱟ, ᱡᱮ ᱟᱢ ᱮᱲᱮ ᱦᱚᱲ ᱜᱤᱫᱽᱨᱟᱹ ᱵᱟᱝ ᱠᱟᱱᱟᱢ, ᱟᱢ ᱮᱲᱮ ᱠᱷᱨᱤᱥᱴᱟᱱ ᱜᱤᱫᱽᱨᱟᱹ ᱠᱟᱱᱟᱢ᱾ ᱛᱚ ᱠᱷᱨᱤᱥᱴᱟᱱ ᱫᱷᱚᱨᱢᱚ ᱨᱮ ᱢᱮᱱᱟᱢᱟ, ᱫᱷᱚᱨᱢᱚ ᱱᱤᱭᱮ ᱛᱤᱥ ᱦᱚᱸ ᱠᱳᱱᱳ ᱫᱤᱱ ᱚᱠᱚᱭ ᱦᱚᱸ ᱵᱟᱹᱧ ᱢᱮᱱ ᱠᱟᱜ ᱠᱚᱣᱟ᱾ ᱛᱚ ᱟᱢ ᱚᱱᱟ ᱫᱷᱚᱨᱢᱚᱢ ᱠᱩᱥᱤ ᱠᱟᱫᱟ, ᱛᱚ ᱟᱢ ᱚᱸᱰᱮ ᱜᱮ ᱛᱟᱦᱮᱱ ᱢᱮ᱾ ᱟᱞᱚᱢ ᱢᱮᱱ ᱵᱟᱲᱟᱭᱟ ᱡᱮ ᱱᱚᱣᱟ ᱥᱟᱱᱛᱟᱲ ᱥᱚᱢᱟᱡᱽ ᱟᱞᱮᱭᱟᱜ ᱠᱟᱱᱟ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱮᱦᱮᱧᱟᱜ ᱯᱩᱭᱞᱩ ᱟᱯᱰᱮᱴ ᱮᱢ ᱞᱟᱦᱟᱨᱮ ᱱᱚᱣᱟᱴᱟᱜ ᱤᱧ ᱢᱮᱛᱟ ᱵᱚᱱᱟ, ᱟᱹᱰᱤ ᱦᱚᱲ ᱜᱮᱯᱮ ᱢᱮᱛᱟᱧ ᱠᱟᱱᱟ ᱡᱮ ᱟᱢ ᱜᱨᱟᱣᱩᱱᱰ ᱨᱮᱱᱟᱜ ᱱᱤᱭᱩᱡᱽ ᱠᱚ ᱪᱮᱫᱟᱜ ᱵᱟᱝ ᱮᱢ ᱠᱚᱵᱷᱟᱨ ᱮᱫᱟ᱾ ᱵᱟᱴ ᱱᱩᱱᱟᱹᱜ ᱜᱤᱧ ᱢᱮᱛᱟ ᱵᱚᱱᱟ ᱡᱮ ᱱᱚᱣᱟ ᱫᱚ ᱥᱟᱱᱛᱟᱞᱤ ᱤᱭᱩᱴᱤᱭᱩᱵ ᱠᱚᱢᱭᱩᱱᱤᱴᱤ ᱥᱮ ᱥᱟᱱᱛᱟᱞᱤ ᱤᱭᱩᱴᱤᱭᱩᱵ ᱠᱨᱤᱭᱮᱴᱟᱨᱟᱜ ᱱᱤᱭᱩᱡᱽ ᱜᱮ ᱡᱟᱹᱥᱛᱤᱧ ᱠᱚᱵᱷᱟᱨᱟ, ᱪᱮᱫᱟᱜ ᱥᱮ ᱱᱚᱣᱟ ᱫᱚ ᱥᱟᱱᱛᱟᱞᱤ YouTube community and social media news ᱠᱟᱱᱟ᱾ ᱥᱳᱥᱟᱞ ᱢᱤᱰᱤᱭᱟ ᱨᱮᱭᱟᱜ ᱱᱤᱭᱩᱡᱽ ᱡᱟᱹᱥᱛᱤ ᱵᱚᱱ ᱧᱟᱢᱟ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱞᱩᱨᱩ ᱜᱟᱹᱭ ᱤᱫᱤ ᱠᱟᱛᱮ᱾ ᱞᱩᱨᱩ ᱜᱟᱹᱭᱟᱜ ᱢᱤᱫ ᱵᱷᱤᱰᱤᱭᱳ ᱫᱚᱢᱮ ᱡᱟᱹᱥᱛᱤ ᱜᱮ ᱱᱤᱛ ᱵᱷᱟᱭᱨᱟᱞᱚᱜ ᱠᱟᱱᱟ, ᱡᱟᱦᱟᱸ ᱨᱮᱫᱚ ᱧᱮᱞᱚᱜ ᱠᱟᱱᱟ ᱡᱮ ᱟᱡ ᱢᱤᱫᱴᱟᱝ ᱨᱟᱹᱥᱠᱟᱹᱭ ᱫᱟᱭ ᱥᱮ ᱥᱮᱨᱮᱧ ᱮᱫᱟᱭ, ᱢᱮᱱᱠᱷᱟᱱ ᱚᱱᱟ ᱡᱟᱦᱟᱸ ᱥᱴᱮᱡᱽ ᱠᱟᱱᱟ, ᱥᱴᱮᱡᱽ ᱨᱮᱱᱟᱜ ᱛᱟᱭᱱᱚᱢ ᱨᱮ ᱵᱮᱱᱟᱨ ᱢᱮᱱᱟᱜᱼᱟ, ᱡᱟᱦᱟᱸ ᱫᱚ ᱦᱩᱞ ᱢᱟᱦᱟ ᱨᱮᱱᱟᱜ ᱵᱮᱱᱟᱨ ᱢᱮᱱᱟᱜᱼᱟ᱾ ᱛᱚ ᱚᱱᱟ ᱵᱷᱤᱰᱤᱭᱳ ᱱᱤᱛ ᱫᱚᱢᱮ ᱡᱟᱹᱥᱛᱤ ᱜᱮ ᱵᱷᱟᱭᱨᱟᱞᱚᱜ ᱠᱟᱱ ᱛᱟᱭᱟ᱾ ᱛᱚ ᱫᱮᱞᱟ ᱮᱱᱠᱷᱟᱱ ᱯᱩᱭᱞᱩ ᱚᱱᱟ ᱵᱷᱤᱰᱤᱭᱳᱧ ᱫᱮᱠᱷᱟᱣ ᱟᱵᱚᱱ ᱠᱟᱱᱟ᱾ ᱦᱚᱲ ᱦᱚᱸᱠᱚ ᱠᱩᱞᱤ ᱠᱟᱱᱟ, ᱞᱩᱲᱩ ᱜᱟᱹᱭ ᱚᱠᱚᱭ ᱠᱟᱱᱟ? ᱟᱫᱚ ᱪᱮᱫ ᱢᱮᱱᱫᱟ? ᱦᱚᱲ ᱦᱚᱸᱠᱚ ᱠᱩᱞᱤ ᱠᱟᱱᱟ, ᱞᱩᱲᱩ ᱜᱟᱹᱭ ᱚᱠᱚᱭ ᱠᱟᱱᱟ? ᱪᱚᱞᱚ, ᱱᱤᱭᱟᱹ ᱠᱟᱛᱷᱟ ᱫᱚ ᱟᱵᱚᱨᱮᱱ ᱞᱩᱲᱩ ᱜᱟᱹᱭ ᱫᱟᱭ ᱞᱟᱹᱭ ᱵᱚᱱᱟ, ᱦᱳᱭ᱾ ᱟᱪᱪᱷᱟ, ᱫᱟ ᱞᱟᱹᱭ᱾ ᱤᱧ ᱫᱚ ᱞᱩᱲᱩ ᱜᱟᱹᱭ ᱜᱟᱹᱰᱤᱧ ᱪᱟᱞᱟᱣ ᱵᱟᱹᱭ ᱵᱟᱹᱭ᱾ ᱤᱧ ᱫᱚ ᱞᱩᱲᱩ ᱜᱟᱹᱭ ᱜᱟᱹᱰᱤᱧ ᱪᱟᱞᱟᱣ ᱵᱟᱹᱭ ᱵᱟᱹᱭ᱾ One, two, three, start. ᱵᱤᱲᱤ ᱵᱟᱝ ᱫᱚ ᱛᱷᱟᱢᱟᱠᱩᱨ᱾ ᱜᱩᱴᱠᱟ ᱦᱚᱧ ᱡᱚᱢ ᱜᱮᱭᱟ, ᱵᱤᱲᱤ ᱦᱚᱧ ᱧᱩᱭ ᱜᱮᱭᱟ, ᱵᱟᱹᱧ ᱥᱩᱨᱟ ᱟᱢ ᱵᱷᱩᱡ ᱞᱩᱲᱩ ᱜᱟᱹᱭ᱾ ᱛᱚ ᱱᱚᱣᱟ ᱠᱚ ᱤᱫᱤ ᱠᱟᱛᱮ ᱞᱩᱨᱩ ᱜᱟᱹᱭ ᱢᱤᱫ ᱨᱤᱯᱞᱟᱭ ᱮᱢ ᱠᱮᱫᱟᱭ, ᱡᱟᱦᱟᱸ ᱨᱮᱫᱚ ᱥᱟᱱᱟᱢᱟᱜ ᱮ ᱠᱞᱤᱭᱟᱨ ᱠᱮᱫᱟ᱾ ᱚᱱᱟ ᱥᱟᱶᱛᱮ ᱱᱤᱛ ᱡᱟᱦᱟᱸ ᱞᱮᱠᱟ ᱫᱚᱵᱚᱱ ᱵᱟᱲᱟᱭ ᱜᱮᱭᱟ ᱡᱮ ᱮᱥ ᱴᱤ ᱦᱮᱨᱮᱞ ᱚᱱᱟ ᱥᱟᱶᱛᱮ ᱞᱩᱨᱩ ᱜᱟᱹᱭᱟᱜ ᱛᱟᱞᱟᱨᱮ ᱢᱤᱫ ᱢᱟᱨᱟᱝ ᱠᱚᱱᱴᱨᱳᱵᱷᱟᱨᱥᱤ ᱪᱟᱞᱟᱜ ᱠᱟᱱᱟ᱾ ᱟᱨ ᱚᱱᱟ ᱠᱚ ᱤᱫᱤ ᱠᱟᱛᱮ ᱜᱮ ᱡᱟᱦᱟᱸ ᱫᱚ ᱮᱥ ᱴᱤ ᱦᱮᱨᱮᱞ ᱱᱚᱣᱟ ᱦᱚᱸᱭ ᱢᱮᱱ ᱟᱠᱟᱫᱟᱭ ᱡᱮ ᱟᱡ ᱜᱚᱨᱵᱚᱭ ᱟᱹᱭᱠᱟᱹᱣᱟᱭ, ᱟᱡ ᱢᱤᱫᱴᱟᱝ ᱤᱥᱟᱹᱭ ᱠᱚᱲᱟ ᱜᱤᱫᱟᱹᱨ ᱠᱟᱱᱟᱭ᱾ ᱟᱨ ᱱᱚᱣᱟ ᱯᱚᱭᱮᱱᱴ ᱠᱚ ᱤᱫᱤ ᱠᱟᱛᱮ ᱡᱟᱦᱟᱸ ᱫᱚ ᱞᱩᱨᱩ ᱜᱟᱹᱭ ᱢᱤᱫ ᱨᱤᱯᱞᱟᱭ ᱮᱢᱟᱫ ᱫᱮᱭᱟ ᱮᱥ ᱴᱤ ᱦᱮᱨᱮᱞ, ᱡᱟᱦᱟᱸ ᱨᱮᱫᱚ ᱞᱟᱹᱭ ᱫᱟᱭ ᱡᱮ ᱟᱢ ᱫᱚ ᱢᱤᱫᱴᱟᱝ ᱤᱥᱟᱹᱭ ᱠᱚᱲᱟ ᱜᱤᱫᱟᱹᱨ ᱠᱟᱱᱟᱢ, ᱥᱟᱱᱛᱟᱲ ᱵᱟᱝ ᱠᱟᱱᱟᱢ, ᱛᱚ ᱱᱚᱣᱟ ᱠᱚ ᱤᱫᱤ ᱠᱟᱛᱮ ᱟᱞᱚᱢ ᱞᱟᱹᱭᱟ᱾ ᱛᱚ ᱪᱮᱫ ᱮ ᱞᱟᱹᱭ ᱫᱟᱭ ᱞᱩᱨᱩ ᱜᱟᱹᱭ, ᱛᱚ ᱫᱮᱞᱟ ᱮᱱᱠᱷᱟᱱ ᱚᱱᱟ ᱨᱮᱭᱟᱜ ᱜᱤᱧ ᱫᱮᱠᱷᱟᱣ ᱟᱵᱚᱱ ᱠᱟᱱᱟ᱾ ᱮ ᱴᱤᱠᱴᱚᱠ ᱨᱮᱱ ᱦᱤᱡᱲᱟᱹ, ᱟᱸᱡᱚᱢ ᱢᱮ ᱢᱤᱫᱴᱮᱡ ᱠᱟᱛᱷᱟ, ᱫᱤᱥᱟᱹ ᱫᱚᱦᱚ ᱠᱟᱢ ᱱᱚᱣᱟ ᱠᱟᱛᱷᱟ, ᱡᱮ ᱟᱢ ᱮᱲᱮ ᱦᱚᱲ ᱜᱤᱫᱽᱨᱟᱹ ᱵᱟᱝ ᱠᱟᱱᱟᱢ, ᱟᱢ ᱮᱲᱮ ᱠᱷᱨᱤᱥᱴᱟᱱ ᱜᱤᱫᱽᱨᱟᱹ ᱠᱟᱱᱟᱢ᱾ ᱛᱚ ᱠᱷᱨᱤᱥᱴᱟᱱ ᱫᱷᱚᱨᱢᱚ ᱨᱮ ᱢᱮᱱᱟᱢᱟ, ᱫᱷᱚᱨᱢᱚ ᱱᱤᱭᱮ ᱛᱤᱥ ᱦᱚᱸ ᱠᱳᱱᱳ ᱫᱤᱱ ᱚᱠᱚᱭ ᱦᱚᱸ ᱵᱟᱹᱧ ᱢᱮᱱ ᱠᱟᱜ ᱠᱚᱣᱟ᱾ ᱛᱚ ᱟᱢ ᱚᱱᱟ ᱫᱷᱚᱨᱢᱚᱢ ᱠᱩᱥᱤ ᱠᱟᱫᱟ, ᱛᱚ ᱟᱢ ᱚᱸᱰᱮ ᱜᱮ ᱛᱟᱦᱮᱱ ᱢᱮ᱾ ᱟᱞᱚᱢ ᱢᱮᱱ ᱵᱟᱲᱟᱭᱟ ᱡᱮ ᱱᱚᱣᱟ ᱥᱟᱱᱛᱟᱲ ᱥᱚᱢᱟᱡᱽ ᱟᱞᱮᱭᱟᱜ ᱠᱟᱱᱟ, ᱟᱞᱮᱢ ᱢᱟᱨ ᱯᱷᱟᱸᱠ ᱛᱟᱢᱟ᱾ ᱤᱧ ᱮᱲᱮ ᱦᱩᱞ ᱢᱟᱦᱟ ᱨᱮᱧ ᱥᱮᱨᱮᱧ ᱠᱮᱫᱟ ᱥᱮᱧ ᱯᱨᱳᱜᱨᱟᱢ ᱠᱮᱫᱟ, ᱚᱱᱟ ᱤᱧᱟᱹᱜ ᱯᱟᱨᱥᱚᱱᱟᱞ ᱵᱮᱯᱟᱨ᱾ ᱟᱨ ᱤᱧ ᱠᱷᱚᱱ ᱦᱚᱸ ᱤᱧ ᱢᱚᱱᱮᱭᱟ ᱡᱮ ᱥᱤᱫᱩ ᱠᱟᱹᱱᱦᱩ ᱚᱲᱟᱜ ᱛᱟᱠᱚ ᱨᱮᱱ, ᱩᱱᱠᱩ ᱚᱲᱟᱜ ᱨᱮᱱ ᱦᱚᱲ, ᱩᱱᱠᱩᱣᱟᱜ ᱡᱚᱛᱷᱮᱥᱴᱚ ᱵᱩᱫᱽᱫᱷᱤ ᱢᱮᱱᱟᱜ ᱟᱠᱟᱫᱟ, ᱡᱚᱛᱷᱮᱥᱴᱚ ᱮᱠᱥᱯᱤᱨᱤᱭᱮᱱᱥ ᱢᱮᱱᱟᱜ ᱟᱠᱟᱫᱟ᱾ ᱤᱧ ᱚᱸᱰᱮᱧ ᱪᱟᱞᱟᱣ ᱠᱟᱱᱟ, ᱚᱸᱰᱮᱧ ᱵᱟᱲᱟᱭᱟ᱾ ᱟᱨ ᱟᱯᱮ ᱯᱮ ᱧᱮᱞ ᱞᱮᱠᱷᱟᱡ, ᱟᱯᱮ ᱡᱟᱦᱟᱸᱭ ᱠᱚᱯᱮ ᱪᱟᱞᱟᱣ ᱠᱟᱱᱟ, ᱟᱯᱮ ᱚᱸᱰᱮ ᱯᱮ ᱵᱟᱲᱟᱭᱟ ᱡᱮ ᱵᱷᱚᱜᱽᱱᱟᱰᱤᱦᱤ ᱨᱮ ᱠᱷᱩᱫ ᱚᱸᱰᱮ ᱯᱨᱳᱜᱨᱟᱢ ᱦᱩᱭᱩᱜᱼᱟ᱾ ᱟᱨ ᱚᱠᱟ ᱡᱟᱭᱜᱟ ᱨᱮ ᱯᱨᱳᱜᱨᱟᱢ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱤᱧ ᱢᱤᱫ ᱥᱚᱢᱚᱭ ᱦᱚᱲ ᱠᱚ ᱢᱮᱱᱩᱯᱩᱞᱮᱴ ᱞᱤᱫᱤᱧᱟ, ᱩᱞᱴᱟᱹ ᱯᱟᱞᱴᱟ ᱠᱚ ᱵᱩᱡᱷᱟᱹᱣ ᱫᱤᱧ ᱛᱟᱦᱮᱸᱜᱼᱟ᱾ ᱩᱱᱠᱩᱣᱟᱜ ᱧᱩᱛᱩᱢ ᱫᱚ ᱵᱟᱹᱧ ᱞᱟᱹᱭ ᱛᱟᱠᱚᱣᱟ, ᱠᱤᱱᱛᱩ ᱩᱱᱠᱩ ᱵᱤᱨᱟᱴ ᱱᱤᱡᱮ ᱠᱚ ᱦᱚᱨᱤᱫᱟᱥ ᱯᱟᱞ ᱠᱚ ᱢᱚᱱᱮᱜᱼᱟ, ᱱᱚᱣᱟ ᱥᱟᱶᱛᱟ ᱥᱩᱥᱟᱹᱨᱤᱭᱟᱹ ᱵᱟᱹᱲᱤᱡᱚᱜ ᱠᱟᱱᱟ, ᱥᱚᱢᱟᱡᱽ ᱵᱟᱹᱲᱤᱡᱚᱜ ᱠᱟᱱᱟ, ᱪᱮᱫ ᱛᱮ ᱠᱚᱪᱚ ᱠᱚ ᱢᱮᱱᱟ ᱦᱟᱱᱟ ᱱᱚᱣᱟ᱾ ᱛᱚ ᱚᱱᱮ ᱚᱱᱠᱟᱱ ᱠᱚ ᱛᱷᱚᱲᱟ ᱢᱟᱱᱮ ᱠᱚᱢ ᱵᱩᱫᱽᱫᱷᱤᱢᱟᱱ ᱦᱚᱲ ᱵᱮᱥᱤ ᱠᱚ ᱵᱩᱡᱷᱟᱹᱣᱟ, ᱩᱱᱠᱩ ᱠᱚ ᱢᱮᱛᱟᱫᱤᱧ ᱛᱟᱦᱮᱸᱫ ᱡᱮ ᱱᱚᱣᱟ ᱦᱩᱞ ᱢᱟᱦᱟ ᱨᱮ ᱯᱨᱳᱜᱨᱟᱢ ᱦᱩᱭ ᱩᱪᱤᱛ ᱵᱟᱝ ᱠᱟᱱᱟ, ᱠᱤᱱᱛᱩ ᱠᱷᱩᱫ ᱤᱧ ᱱᱤᱡᱮᱧ ᱧᱮᱞ ᱠᱮᱫᱟ᱾ ᱟᱭᱢᱟ ᱵᱚᱪᱷᱚᱨ ᱠᱷᱚᱱ ᱠᱚᱱᱴᱤᱱᱤᱭᱩ ᱧᱮᱞ ᱟᱹᱜᱩᱭᱮᱫᱟ ᱡᱮ ᱵᱷᱚᱜᱽᱱᱟᱰᱤᱦᱤ ᱨᱮ ᱦᱩᱞ ᱢᱟᱦᱟ ᱫᱤᱱ ᱦᱤᱞᱳᱜ ᱯᱨᱳᱜᱨᱟᱢ ᱦᱩᱭᱩᱜ ᱠᱟᱱᱟ, ᱟᱨ ᱚᱱᱟ ᱵᱷᱚᱜᱽᱱᱟᱰᱤᱦᱤ ᱟᱹᱛᱩ ᱨᱮᱜᱮ ᱚᱸᱰᱮ ᱜᱮᱠᱚ ᱢᱮᱱ ᱠᱮᱫᱟ ᱠᱚ, ᱚᱱᱟ ᱵᱷᱚᱜᱽᱱᱟᱰᱤᱦᱤ ᱨᱮᱱ ᱚᱸᱰᱮ ᱠᱚ ᱢᱟᱹᱡᱷᱤ ᱦᱟᱲᱟᱢ ᱩᱱᱠᱩ ᱠᱚᱠᱚ ᱢᱮᱱ ᱠᱮᱫᱟ ᱠᱚ ᱡᱮ ᱵᱷᱚᱜᱽᱱᱟᱰᱤᱦᱤ ᱨᱮ ᱱᱚᱜᱼᱚᱭ ᱡᱮ ᱦᱩᱞ ᱢᱟᱦᱟ ᱦᱩᱭᱩᱜ ᱠᱟᱱᱟ, ᱛᱚ ᱱᱚᱣᱟ ᱦᱩᱞ ᱢᱟᱦᱟ ᱫᱚ ᱨᱟᱹᱥᱠᱟᱹ ᱫᱤᱱ ᱠᱟᱱᱟ᱾ ᱛᱚ ᱚᱸᱰᱮ ᱜᱮ ᱚᱱᱟ ᱥᱴᱮᱡᱽ ᱨᱮ, ᱚᱱ ᱥᱴᱮᱡᱽ ᱚᱸᱰᱮ ᱠᱚ ᱢᱮᱱ ᱠᱟᱫᱟ ᱠᱚ, ᱱᱚᱣᱟ ᱫᱷᱟᱱ 2024 ᱥᱟᱞ ᱨᱮ ᱱᱚᱣᱟ ᱠᱟᱛᱷᱟ ᱠᱚ ᱢᱮᱱ ᱠᱟᱫᱟ᱾ ᱛᱚ ᱟᱨ ᱢᱤᱫᱴᱟᱝ ᱠᱟᱛᱷᱟ, ᱡᱮ ᱚᱱᱟ ᱦᱩᱞ ᱢᱟᱦᱟ ᱦᱤᱞᱳᱜ ᱚᱱᱟ ᱵᱮᱱᱟᱨ ᱠᱚ ᱞᱟᱴᱷᱟᱣ ᱠᱟᱫ ᱛᱟᱦᱮᱸᱜᱼᱟ, ᱦᱩᱞ ᱢᱟᱦᱟ ᱨᱮᱱᱟᱜ ᱵᱮᱱᱟᱨ᱾ ᱛᱚ ᱚᱱᱟ ᱦᱩᱞ ᱢᱟᱦᱟ ᱨᱮᱱᱟᱜ ᱵᱮᱱᱟᱨ ᱦᱩᱭ ᱫᱟᱲᱮᱭᱟᱜᱼᱟ ᱡᱮ ᱚᱱᱟ ᱦᱩᱞ ᱢᱟᱦᱟ ᱨᱮᱱᱟᱜ ᱵᱮᱱᱟᱨ ᱠᱚ ᱞᱟᱴᱷᱟᱣ ᱠᱟᱫᱟ, ᱵᱟᱴ ᱚᱱᱟ ᱯᱨᱳᱜᱨᱟᱢ ᱫᱚ 30 ᱡᱩᱱ ᱵᱟᱝ ᱠᱟᱱᱟ, ᱚᱱᱟ ᱯᱚᱨᱮᱛᱮ ᱦᱩᱭ ᱠᱟᱱᱟ ᱚᱱᱟ ᱦᱚᱸ ᱯᱨᱳᱜᱨᱟᱢ ᱫᱚ᱾ ᱛᱚ ᱱᱚᱣᱟ ᱱᱤᱭᱮ ᱟᱭᱢᱟ ᱫᱤᱱ ᱞᱟᱦᱟᱨᱮ ᱟᱭᱢᱟ ᱠᱤᱪᱷᱩ ᱢᱮᱱ ᱨᱮᱱᱟᱜ ᱛᱟᱦᱮᱸ ᱠᱟᱱᱟ᱾ ᱟᱨ ᱢᱤᱫᱴᱮᱡ ᱠᱟᱛᱷᱟᱧ ᱢᱮᱛᱟ ᱯᱮ ᱜᱮ, ᱡᱮ ᱚᱱᱟ ᱵᱷᱤᱰᱤᱭᱳ ᱟᱭᱢᱟ ᱫᱤᱱ ᱨᱮ ᱛᱟᱦᱮᱸ ᱠᱟᱱᱟ, ᱟᱭᱢᱟ ᱫᱤᱱ ᱨᱮᱠᱚ ᱥᱩᱴ ᱠᱟᱜ ᱛᱟᱦᱮᱸ, ᱵᱟᱴ ᱱᱤᱛᱚᱜ ᱪᱮᱫᱟᱜ ᱵᱷᱟᱭᱨᱟᱞᱚᱜ ᱠᱟᱱᱟ? ᱪᱚᱛ ᱜᱤᱫᱽᱨᱟᱹ ᱦᱮᱱᱟᱜ ᱠᱚᱣᱟ, ᱡᱟᱦᱟᱸᱭ ᱠᱚ ᱵᱷᱤᱭᱩ ᱥᱟᱵᱥᱠᱨᱟᱭᱵᱟᱨ ᱨᱮ ᱫᱚᱨᱠᱟᱨ ᱠᱚᱣᱟ, ᱟᱨ ᱱᱤᱛᱚᱜ ᱠᱚ ᱧᱮᱞ ᱮᱫᱟ ᱡᱮ ᱤᱧᱟᱹᱜ ᱠᱚᱱᱴᱨᱳᱵᱷᱟᱨᱥᱤ ᱪᱟᱞᱟᱜ ᱠᱟᱱᱟ, ᱤᱧᱟᱹᱜ ST Herald ᱨᱮ, ᱛᱚ ᱪᱚᱞᱚ ᱛᱟᱦᱞᱮ ST Herald ᱢᱤᱫᱴᱮᱱ ᱥᱩᱡᱳᱜᱽ, ᱥᱚᱨᱤ, ᱴᱤᱠᱴᱚᱠ ᱨᱮ ᱦᱤᱡᱲᱟᱹ ᱢᱤᱫᱴᱮᱱ ᱥᱩᱡᱳᱜᱽ ᱮᱢ ᱩᱪᱤᱛ ᱠᱟᱱᱟ᱾ ᱛᱚ ᱚᱱᱟ ᱠᱷᱟᱹᱛᱤᱨ ᱛᱮ ᱩᱱᱤ ᱥᱟᱯᱳᱨᱴ ᱛᱮ ᱱᱚᱣᱟ ᱵᱷᱤᱰᱤᱭᱳ ᱠᱚ ᱟᱯᱞᱳᱰ ᱠᱟᱫᱟ᱾ ᱟᱯᱞᱳᱰ ᱯᱮ, ᱟᱨ ᱯᱮ ᱫᱟᱲᱮᱭᱟᱜ ᱠᱷᱟᱱ ᱟᱯᱮ ᱦᱤᱡᱩᱜ ᱯᱮ ᱤᱧᱟᱹᱜ, ᱟᱨ ᱡᱟᱦᱟᱸᱭ ᱠᱚ ᱢᱟᱫᱟ ᱤᱧᱟᱹᱜ ᱯᱟᱨᱥᱚᱱᱟᱞ ᱤᱧᱟᱹᱜ ᱞᱟᱭᱤᱯᱷ ᱨᱮ ᱟᱯᱮ ᱵᱚᱞᱚᱜ ᱥᱟᱱᱟ ᱯᱮᱭᱟ, ᱤᱧ ᱪᱮᱫ ᱤᱧ ᱪᱤᱠᱟᱹᱭᱮᱫᱟ ᱵᱟᱹᱧ ᱪᱤᱠᱟᱹᱭᱮᱫᱟ, ᱚᱠᱟᱨᱮ ᱪᱮᱫ ᱤᱧ ᱪᱤᱠᱟᱹᱭᱮᱫᱟ, ᱟᱯᱮ ᱩᱱᱟᱹᱜ ᱜᱮ ᱡᱩᱫᱤ ᱤᱱᱯᱷᱚᱨᱢᱮᱥᱚᱱ ᱫᱚᱨᱠᱟᱨ ᱯᱮ ᱠᱷᱟᱡ, ᱛᱟᱦᱞᱮ ᱤᱧᱟᱹᱜ ᱯᱷᱳᱱ ᱱᱟᱢᱵᱟᱨ ᱦᱟᱛᱟᱣ ᱯᱮ, ᱤᱧ ᱥᱟᱛᱮ ᱠᱚᱱᱴᱟᱠᱴ ᱯᱮ᱾ ᱤᱧ ᱚᱠᱟᱨᱮ ᱤᱡ ᱫᱟᱹᱧ, ᱚᱠᱟᱨᱮᱧ ᱟᱹᱰᱩᱭᱮᱫᱟ, ᱚᱱᱟ ᱠᱚ ᱡᱚᱛᱚ ᱯᱮ ᱵᱷᱤᱰᱤᱭᱳᱭᱟ ᱟᱨ ᱤᱭᱩᱴᱩᱵᱽ ᱨᱮᱯᱮ ᱟᱯᱞᱳᱰᱟ᱾ ᱟᱨ ᱠᱷᱟᱡ ᱤᱧᱟᱹᱜ ᱤᱡ ᱠᱚ ᱚᱱᱟ ᱠᱚ ᱯᱷᱳᱴᱳ ᱠᱟᱛᱮ ᱟᱯᱮ ᱚᱱᱟ ᱥᱮᱛᱟᱜ ᱥᱮᱛᱟᱜ ᱜᱩᱰ ᱢᱚᱨᱱᱤᱝ ᱤᱧ ᱠᱩᱞ ᱟᱯᱮᱭᱟ, ᱟᱯᱮ ᱯᱷᱳᱱ ᱱᱟᱢᱵᱟᱨ ᱠᱚᱯᱮ ᱠᱩᱞ ᱤᱧᱟ, ᱴᱷᱤᱠ ᱜᱮᱭᱟ? ᱢᱟᱨᱟᱜ ᱯᱮ᱾ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱦᱟᱸᱥᱫᱟ ᱵᱤᱴᱤ ᱤᱫᱤ ᱠᱟᱛᱮ᱾ ᱡᱟᱹᱱᱤᱡ ᱠᱷᱟᱱ ᱱᱚᱣᱟ ᱜᱷᱚᱴᱚᱱᱟ ᱥᱟᱱᱟᱢ ᱠᱚᱵᱚᱱ ᱵᱟᱲᱟᱭ ᱜᱮᱭᱟ, ᱡᱟᱦᱟᱸ ᱫᱚ ᱯᱩᱨᱵᱚ ᱵᱚᱨᱫᱷᱚᱢᱟᱱ ᱨᱮᱱᱟᱜ ᱜᱷᱚᱴᱚᱱᱟ ᱠᱟᱱᱟ, ᱡᱟᱦᱟᱸ ᱫᱚ ᱦᱟᱸᱥᱫᱟ ᱵᱤᱴᱤᱭᱟᱜ ᱦᱚᱴᱚᱜ ᱜᱮᱫ ᱠᱟᱛᱮᱫ ᱠᱚ ᱪᱟᱯᱟᱫ ᱜᱤᱰᱤ ᱟᱠᱟᱫᱮᱭᱟ᱾ ᱟᱨ ᱱᱚᱣᱟ ᱜᱷᱚᱴᱚᱱᱟ ᱱᱤᱛ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ᱾ ᱟᱨ ᱱᱤᱛ ᱱᱚᱣᱟ ᱠᱚ ᱤᱫᱤ ᱠᱟᱛᱮ ᱫᱚᱢᱮ ᱡᱟᱹᱥᱛᱤ ᱠᱚ ᱯᱨᱚᱴᱮᱥᱴ ᱮᱫᱟ ᱠᱚ᱾ ᱱᱚᱣᱟ ᱥᱟᱶᱛᱮ ᱡᱟᱦᱟᱸ ᱫᱚ ᱥᱤᱝᱜᱟᱨ ᱥᱤᱝᱨᱟᱹᱭ ᱥᱚᱨᱮᱱ ᱱᱚᱣᱟ ᱠᱚ ᱤᱫᱤ ᱠᱟᱛᱮ ᱞᱟᱜᱟᱛᱟᱨ ᱟᱡ ᱯᱳᱥᱴ ᱞᱮᱠᱟ ᱨᱮᱜᱮ ᱢᱮᱱᱟᱜ ᱟᱠᱟᱫᱮᱭᱟ᱾ ᱚᱱᱟ ᱥᱟᱶᱛᱮ ᱱᱚᱣᱟ ᱠᱚ ᱤᱫᱤ ᱠᱟᱛᱮ ᱜᱮ ᱡᱟᱦᱟᱸ ᱫᱚ ST Herald ᱢᱤᱫ ᱵᱷᱤᱰᱤᱭᱳ ᱟᱹᱜᱩ ᱠᱮᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱞᱩᱨᱩ ᱜᱟᱹᱭ ᱢᱤᱫᱴᱮᱱ ᱯᱳᱥᱴ ᱟᱠᱟᱫᱟᱭ, ᱡᱟᱦᱟᱸ ᱫᱚ ᱟᱡ ᱠᱚ ᱢᱮᱥᱮᱡᱽ ᱟᱭ ᱠᱟᱱ ᱛᱟᱦᱮᱸᱱᱟ, ᱡᱟᱦᱟᱸ ᱫᱚ ᱱᱤᱛ ᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱞᱩᱨᱩ ᱜᱟᱹᱭ ᱯᱳᱥᱴ ᱟᱠᱟᱫᱟᱭ ᱡᱮ, ᱧᱮᱞ ᱛᱟᱵᱚᱱ ᱯᱮ ST Herald ᱟᱜ ᱛᱮᱦᱮᱧᱟᱜ ᱡᱟᱦᱟᱸ ᱵᱷᱤᱰᱤᱭᱳ, ᱚᱱᱟ ᱥᱟᱞᱟᱜ ᱛᱮ ᱟᱡᱟᱜ ᱠᱮᱨᱮᱠᱴᱟᱨ ᱨᱮᱱᱟᱜ ᱠᱳᱱᱳ ᱢᱤᱞ ᱵᱟᱹᱪᱩᱜ ᱟᱱᱟ, ᱦᱚᱸᱜᱼᱚᱭ ᱱᱚᱝᱠᱟᱱᱟᱜ ᱡᱟᱦᱟᱸ ᱢᱮᱱ ᱦᱚᱪᱚᱭᱮᱫᱟᱭ, ᱡᱟᱦᱟᱸ ᱫᱚ ST Herald ᱡᱟᱦᱟᱸ ᱢᱤᱫᱴᱮᱱ ᱠᱚ ᱠᱚᱢᱮᱱᱴ ᱟᱠᱟᱫᱮᱭᱟ, ᱚᱱᱟ ᱠᱚᱢᱮᱱᱴ ᱦᱚᱸᱵᱚᱱ ᱯᱟᱲᱦᱟᱣ ᱫᱟᱲᱮᱭᱟᱜᱼᱟ, ᱥᱮ ᱟᱡ ᱠᱚ ᱢᱮᱥᱮᱡᱽ ᱟᱫᱮ ᱛᱟᱦᱮᱸᱫ, ᱛᱚ ᱱᱚᱣᱟᱴᱟᱜ ᱜᱮ ᱟᱡᱟᱜ ᱤᱱᱥᱴᱟ ᱨᱮ ᱯᱳᱥᱴ ᱟᱠᱟᱫᱟᱭ᱾ ᱚᱱᱟ ᱥᱟᱶᱛᱮ ᱟᱨᱚ ᱠᱤᱪᱷᱩᱜᱟᱱ ᱠᱟᱛᱷᱟᱭ ᱢᱮᱱ ᱟᱠᱟᱫᱟᱭ, ᱛᱚ ᱫᱮᱞᱟ ᱮᱱᱠᱷᱟᱱ ᱚᱱᱟᱴᱟᱜ ᱦᱚᱸᱧ ᱫᱮᱠᱷᱟᱣ ᱟᱵᱚᱱ ᱠᱟᱱᱟ᱾ ᱚᱱᱠᱟ ᱥᱮᱛᱟ ᱥᱮ ᱴᱤᱠᱴᱚᱠ ᱨᱮᱱ ᱦᱤᱡᱲᱟᱹ, ᱞᱟᱭᱤᱠ ᱨᱮᱱ ᱦᱤᱡᱲᱟᱹ, ᱨᱮᱰᱤ ᱛᱟᱦᱮᱱ ᱢᱮ ᱪᱮᱱᱮᱞ ᱰᱤᱞᱤᱴ ᱞᱟᱹᱜᱤᱫ᱾ ᱫᱤᱥᱟᱹᱭ ᱫᱟᱢ, ᱢᱤᱫᱴᱮᱡ ᱠᱟᱛᱷᱟᱧ ᱢᱮᱱ ᱞᱮᱫᱟ, ᱚᱱᱟ ᱠᱷᱟᱹᱛᱤᱨ ᱛᱮ 30-35 ᱥᱮ ᱛᱤᱱᱟᱹᱜ ᱜᱟᱱ ᱪᱚ ᱵᱷᱤᱰᱤᱭᱳᱢ ᱰᱤᱞᱤᱴ ᱞᱮᱫᱟ᱾ ᱛᱚ ᱚᱱᱟ ᱨᱮᱱᱟᱜ ᱥᱠᱨᱤᱱᱥᱚᱴ ᱜᱮ ᱠᱟᱹᱴᱤᱡ ᱢᱟᱪᱷᱟᱧ ᱫᱚᱦᱚ ᱠᱟᱫᱟ᱾ ᱟᱨ ᱚᱱᱟ ᱟᱹᱰᱤ ᱢᱟᱱᱚᱛᱟᱱ ᱦᱚᱲᱮ ᱠᱩᱞ ᱠᱟᱫᱤᱧᱟ, ᱡᱟᱦᱟᱸᱭ ᱟᱢ ᱫᱤᱞ ᱥᱮ ᱢᱚᱡᱽ ᱛᱮᱢ ᱥᱟᱯᱳᱨᱴ ᱮᱭᱟ, ᱟᱹᱰᱤᱴᱟᱢ ᱢᱟᱱᱟᱣ ᱮᱭᱟ, ᱩᱱᱤ ᱦᱚᱲ ᱜᱮᱭ ᱠᱩᱞ ᱠᱟᱫᱤᱧᱟ᱾ ᱡᱮ ᱥᱟᱱᱟᱢ ᱦᱚᱲ ᱩᱱᱤ ᱠᱚ ᱠᱩᱥᱤᱣᱟᱭᱟ ᱠᱚ᱾ ᱩᱱᱤ ᱠᱳᱱᱳ ᱫᱤᱱ ᱢᱟᱱᱮ ᱥᱳᱥᱟᱞ ᱢᱤᱰᱤᱭᱟ ᱨᱮ ᱵᱟᱹᱲᱤᱡ ᱠᱟᱛᱷᱟ ᱢᱤᱫᱴᱮᱱ ᱦᱚᱸ ᱵᱟᱭ ᱢᱮᱱ ᱠᱟᱫᱟ᱾ ᱦᱮᱸ, ᱢᱤᱫᱴᱮᱱ ᱥᱚᱢᱚᱭ ᱟᱹᱞᱤᱧᱟᱜ ᱦᱚᱸ ᱤᱧ ᱢᱤᱫᱴᱮᱱ ᱠᱚᱱᱴᱨᱳᱵᱷᱟᱨᱥᱤ ᱦᱩᱭ ᱞᱮᱱᱟ, ᱵᱟᱴ ᱩᱱᱤ ᱦᱤᱥᱟᱹᱵ ᱩᱱᱤ ᱫᱚ ᱩᱱᱤ ᱛᱤᱥ ᱨᱮ ᱵᱟᱹᱧ ᱵᱩᱡᱟ, ᱩᱱᱤᱭᱟᱜ ᱧᱩᱛᱩᱢ ᱦᱚᱸ ᱵᱟᱹᱧ ᱢᱮᱱᱥᱚᱱ ᱛᱟᱭᱟ, ᱵᱟᱹᱧ ᱞᱟᱹᱭ ᱛᱟᱭᱟ, ᱵᱟᱴ ᱤᱧ ᱠᱷᱚᱱ ᱞᱟᱹᱴᱩ ᱠᱨᱤᱭᱮᱴᱟᱨ ᱠᱟᱱᱟᱭ᱾ ᱛᱚ ᱚᱱᱟ ᱡᱟᱭᱜᱟ ᱨᱮ ᱤᱧ ᱫᱚ ᱴᱷᱤᱠ ᱜᱤᱧ ᱤᱡᱽᱡᱚᱛ ᱟᱹᱧ, ᱟᱢ ᱦᱚᱸ ᱢᱚᱡᱽ ᱜᱮᱢ ᱤᱡᱽᱡᱚᱛ ᱟᱭ ᱠᱟᱱᱟ, ᱴᱷᱤᱠ ᱜᱮᱭᱟ᱾ ᱛᱚ ᱟᱢ ᱨᱮᱰᱤᱢ ᱛᱟᱦᱮᱱᱟ, ᱟᱢ ᱫᱚ ᱯᱨᱩᱯᱷ ᱫᱚᱨᱠᱟᱨ ᱟᱢᱟ, ᱥᱟᱸᱜᱟᱛ ᱠᱩᱲᱤ ᱛᱟᱵᱮᱱᱟ, ᱴᱷᱤᱠ ᱜᱮᱭᱟ᱾ ᱟᱵᱮᱱ ᱵᱮᱝᱜᱟᱞᱳᱨ ᱥᱮ ᱚᱠᱟ ᱛᱮᱵᱮᱱ ᱫᱟᱹᱲᱮᱫ ᱛᱟᱦᱮᱸᱜᱼᱟ, ᱚᱱᱟ ᱨᱮᱱᱟᱜ ᱴᱤᱠᱤᱴ ᱦᱤᱡᱩᱜ ᱠᱟᱱᱟ᱾ ᱛᱚ ᱴᱷᱤᱠ ᱜᱮᱭᱟ, ᱟᱵᱮᱱ ᱯᱨᱩᱯᱷ ᱟᱢ ᱨᱮᱰᱤᱢ ᱛᱟᱦᱮᱱᱟ ᱪᱮᱱᱮᱞ ᱰᱤᱞᱤᱴ ᱞᱟᱹᱜᱤᱫ᱾ ᱫᱷᱚᱱᱱᱚᱵᱟᱫ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱡᱟᱦᱟᱱᱟᱜ ᱜᱮ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱡᱷᱚᱛᱚ ᱠᱷᱚᱱᱟᱜ ᱞᱟᱦᱟ ᱨᱮ ᱵᱟᱲᱟᱭ ᱥᱟᱱᱟ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾